ᱢᱟᱱᱮ ᱟᱹᱰᱤ ᱥᱟᱺᱜᱤᱧ ᱫᱤᱥᱚᱢ ᱛᱟᱵᱚᱱ, ᱦᱟᱱᱟ ᱢᱟᱱᱮ ᱵᱟᱝᱞᱟᱫᱮᱥ ᱵᱚᱰᱚᱨ, ᱢᱟᱱᱮ ᱦᱟᱱᱟ ᱟᱹᱰᱤ ᱥᱟᱺᱜᱤᱧ ᱫᱤᱥᱚᱢ ᱠᱷᱚᱱᱟᱜ ᱦᱮᱡ ᱥᱮᱴᱮᱨ ᱟᱠᱟᱱᱟ᱾ ᱟᱨ ᱮᱠᱞᱟ ᱜᱮ ᱚᱱᱟ ᱢᱟᱱᱮ ᱢᱚᱱᱮ ᱠᱮᱜ ᱟᱢ, ᱪᱚᱞᱚ ᱥᱮᱱᱚᱜ ᱟᱹᱧ ᱢᱟᱱᱮᱧ ᱥᱮᱱᱚᱜᱼᱟ᱾ ᱦᱮᱸ, ᱤᱧᱟᱹᱜ ᱠᱟᱛᱷᱟ ᱫᱚ ᱦᱩᱭᱱᱟ, ᱥᱮᱱᱚᱜ ᱟᱹᱧ ᱢᱟᱱᱮ ᱥᱮᱱᱚᱜ ᱟᱹᱧ᱾ ᱟᱪᱪᱷᱟ᱾ ᱢᱮᱛᱟ ᱫᱚᱠᱚ ᱢᱮᱛᱟᱧ ᱠᱟᱱ ᱜᱮᱭᱟ᱾ ᱛᱟᱵᱚᱱ᱾ ᱪᱮᱫ, ᱪᱮᱫ? ᱨᱳᱱᱟᱞᱰᱳ᱾ ᱨᱳᱱᱟᱞᱰᱳ ᱫᱚᱛᱚᱢ ᱦᱚᱨᱚᱜᱟ? ᱧᱩᱛᱩᱢ ᱛᱮ, ᱧᱩᱛᱩᱢ? ᱢᱟᱢᱚ᱾ ᱢᱟᱢᱚ ᱜᱮ? ᱥᱟᱫᱷᱩ᱾ इस इलाके, इस गांव से बड़े होकर एक चर्चित फुटबॉलर बने हैं मिस्टर साधु मार्डी। And we're flying so close to where. ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱯᱷᱟᱭᱱᱟᱞ ᱢᱟᱦᱟ ᱫᱤᱱ ᱠᱟᱱᱟ ᱛᱟᱵᱚᱱ᱾ ᱟᱨ ᱟᱞᱮ ᱠᱩᱞᱦᱤ ᱛᱮ ᱚᱱᱠᱟ ᱦᱚᱲ ᱠᱚ ᱥᱮᱱᱚᱜ ᱠᱟᱱᱟ, ᱛᱮᱦᱮᱧ ᱠᱷᱟᱹᱞᱤ ᱜᱩᱲ ᱜᱩᱲ ᱨᱟᱹᱥᱠᱟᱹ ᱜᱮ ᱨᱚᱢᱡᱷᱚᱢ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱫᱚ ᱱᱟᱦᱟᱜ ᱟᱹᱰᱤ ᱨᱟᱹᱥᱠᱟᱹ ᱜᱷᱟᱢᱟᱜᱷᱩᱲ ᱜᱮ ᱱᱟᱦᱟᱜ ᱦᱩᱭᱩᱜᱼᱟ᱾ ᱟᱫᱚ ᱤᱧ ᱦᱚᱸ ᱱᱤᱛᱚᱜ ᱥᱟᱯᱲᱟᱣ ᱵᱟᱲᱟ ᱠᱟᱛᱮ ᱤᱧ ᱩᱴᱷᱟᱹᱣᱟ, ᱟᱨ ᱴᱟᱭᱤᱢ ᱦᱚᱸ ᱥᱟᱰᱮᱭᱮᱱᱟ 3ᱴᱟ, ᱟᱨ ᱮᱱᱮᱡ ᱠᱚᱫᱚ ᱱᱟᱦᱟᱜ ᱪᱟᱹᱞᱩ ᱟᱠᱟᱱᱟ ᱛᱟᱵᱚᱱ᱾ ᱟᱫᱚ ᱫᱩᱠ ᱨᱮᱱᱟᱜ ᱠᱟᱛᱷᱟ, ᱡᱟᱦᱟᱸ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮ ᱥᱮᱢᱤ ᱯᱷᱟᱭᱱᱟᱞᱤᱥᱴ ᱴᱤᱢ ᱞᱮ ᱨᱟᱠᱟᱵ ᱞᱮᱱᱟ, ᱚᱱᱟ ᱫᱚ ᱤᱧ ᱵᱟᱹᱧ ᱠᱷᱮᱞ ᱫᱟᱲᱮᱭᱟᱜ ᱠᱟᱱᱟ ᱛᱮᱦᱮᱧ ᱦᱩᱱᱟᱹᱝ ᱠᱷᱮᱞ ᱠᱟᱛᱷᱟ᱾ ᱟᱫᱚ ᱟᱹᱰᱤ ᱨᱟᱹᱥᱠᱟᱹ ᱜᱷᱟᱢᱟᱜᱷᱩᱲ ᱵᱮᱲᱟ ᱨᱮ ᱤᱧᱟᱹᱜ ᱢᱟ ᱚᱱᱮ ᱚᱱᱠᱟᱧ ᱢᱟᱲᱟᱝ ᱵᱷᱤᱰᱤᱭᱳ ᱨᱤᱧ ᱞᱟᱹᱭ ᱟᱠᱟᱫ ᱯᱮᱭᱟ, ᱡᱟᱸᱜᱟᱧ ᱵᱟᱡᱟᱣ ᱠᱟᱱᱟ, ᱟᱨ ᱚᱠᱟᱨᱮᱢ ᱠᱷᱮᱞ ᱫᱟᱲᱮᱭᱟᱜᱼᱟ, ᱯᱩᱨᱟᱹ ᱡᱟᱸᱜᱟ ᱠᱚ ᱯᱷᱩᱞᱟᱹᱣ ᱠᱟᱱᱟ᱾ ᱚᱱᱟ ᱥᱮᱛᱟᱜ ᱵᱮᱲᱟ ᱢᱟ ᱛᱟᱲᱟᱢ ᱡᱟᱠᱤᱧ ᱢᱩᱥᱠᱤᱞᱚᱜ ᱠᱟᱱᱟ ᱛᱟᱦᱮᱸᱫ, ᱢᱟᱱᱮ ᱯᱩᱨᱟᱹ ᱴᱩᱭᱩᱜ ᱴᱩᱭᱩᱜ ᱦᱟᱹᱥᱩᱧ ᱠᱟᱱᱟ᱾ ᱤᱧ ᱢᱮᱱᱟ ᱡᱟᱝ ᱜᱮ ᱯᱷᱨᱮᱠᱪᱟᱨ ᱮᱱᱟ ᱪᱮ, ᱮᱱᱠᱷᱟᱱ ᱚᱱᱟ ᱦᱤᱥᱟᱹᱵ ᱛᱮ ᱛᱮᱧᱟᱝ ᱦᱚᱲᱤᱧ ᱯᱷᱳᱱ ᱟᱫᱮᱭᱟ, ᱩᱱᱤ ᱦᱮᱡ ᱮᱱᱟ, ᱨᱟᱭᱨᱚᱝᱯᱩᱨ ᱮ ᱤᱫᱤ ᱠᱤᱫᱤᱧᱟ, ᱮᱠᱥᱨᱮ ᱠᱟᱛᱮ ᱨᱤᱯᱳᱨᱴ ᱚᱰᱚᱠ ᱮᱱᱟ ᱡᱮ ᱪᱮᱫ ᱦᱚᱸ ᱵᱟᱢ ᱪᱤᱠᱟᱹ ᱟᱠᱟᱱᱟ, ᱠᱷᱟᱹᱞᱤ ᱢᱟᱲᱠᱟ ᱜᱮ ᱢᱟᱲᱠᱟᱣ ᱟᱠᱟᱱᱟ᱾ ᱤᱱᱟᱹ ᱯᱚᱨᱮ ᱨᱟᱱ ᱠᱚ ᱤᱧᱡᱮᱠᱥᱚᱱ ᱠᱚ ᱦᱟᱛᱟᱣ ᱵᱟᱲᱟ ᱠᱟᱛᱮ ᱱᱤᱛᱚᱜ ᱫᱚ ᱛᱟᱲᱟᱢ ᱵᱟᱲᱟᱧ ᱫᱟᱲᱮᱭᱟᱜ ᱠᱟᱱᱟ, ᱵᱟᱠᱷᱟᱱ ᱮᱱᱟᱝ ᱫᱚ ᱡᱚᱡᱚᱢ ᱡᱟᱸᱜᱟ ᱚᱛ ᱨᱤᱧ ᱞᱮᱵᱮᱫᱮᱫ ᱠᱷᱟᱱ ᱜᱮ ᱠᱷᱟᱹᱞᱤ ᱴᱩᱭᱩᱜ ᱴᱩᱭᱩᱜ ᱦᱟᱹᱥᱩᱧ ᱠᱟᱱᱟ᱾ ᱟᱫᱚ ᱚᱱᱮ ᱚᱱᱠᱟ ᱠᱟᱛᱷᱟ ᱵᱟᱡᱟᱣ ᱩᱛᱟᱹᱨ ᱠᱟᱱᱟ, ᱠᱚᱯᱟᱞ ᱞᱤᱠᱷᱚᱱ ᱨᱮ ᱡᱟᱦᱟᱸ ᱦᱩᱭᱩᱜ ᱨᱮᱱᱟᱜ ᱠᱟᱛᱷᱟ ᱚᱱᱟ ᱦᱩᱭᱩᱜ ᱠᱟᱱᱟ ᱯᱟᱞᱮᱫ ᱪᱚ, ᱤᱧᱟᱹᱜ ᱫᱤᱱ ᱜᱮ ᱚᱥᱟᱹᱜᱩᱱ ᱥᱮᱱᱚᱜ ᱠᱟᱱᱟ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱢᱟᱲᱟᱝ ᱠᱚᱢᱟ ᱛᱟᱦᱮᱸᱫ ᱴᱷᱤᱠ ᱜᱮ ᱫᱤᱱ ᱠᱚ ᱯᱟᱨᱚᱢᱚᱜ ᱠᱟᱱᱟ, ᱱᱮᱛᱟᱨ ᱜᱮ ᱠᱤᱪᱷᱩ ᱫᱤᱱ ᱠᱷᱚᱱᱟᱜ ᱠᱷᱟᱹᱞᱤ ᱫᱩᱠ ᱟᱨ ᱫᱩᱠ ᱠᱷᱚᱵᱚᱨ ᱜᱤᱧ ᱞᱟᱹᱭ ᱟᱯᱮ ᱠᱟᱱᱟ, ᱟᱯᱮ ᱦᱚᱸ ᱟᱸᱡᱚᱢ ᱟᱸᱡᱚᱢ ᱛᱮᱯᱮ ᱟᱹᱲᱤᱥ ᱪᱟᱵᱟᱭᱮᱱᱟ ᱯᱟᱞᱮᱫ᱾ ᱟᱫᱚ ᱚᱱᱮ ᱚᱱᱠᱟ ᱟᱞᱮ ᱟᱹᱛᱩ ᱨᱮ ᱥᱮᱢᱤ ᱯᱷᱟᱭᱱᱟᱞ ᱮᱱᱮᱡ ᱡᱚᱠᱷᱟᱡ ᱜᱮ ᱱᱟᱥᱮ ᱪᱷᱚᱲᱤᱧ ᱵᱟᱡᱟᱣ ᱞᱮᱱᱟ ᱛᱟᱦᱮᱸᱫ, ᱵᱟᱡᱟᱣ ᱠᱟᱛᱮᱫ ᱜᱮ ᱫᱚᱥᱟᱨ ᱦᱤᱞᱳᱜ ᱟᱨᱦᱚᱸ ᱦᱟᱸᱰᱮ ᱡᱟᱹᱢᱤᱨᱰᱤᱦᱟ ᱞᱟᱝ ᱫᱟᱹᱲ ᱤᱫᱤ ᱜᱚᱫ ᱠᱟᱜᱼᱟ᱾ ᱟᱫᱚ ᱡᱟᱹᱢᱤᱨᱰᱤᱦᱟ ᱦᱚᱸ ᱟᱹᱰᱤ ᱵᱮᱥ ᱯᱷᱩᱴᱵᱚᱞ ᱴᱩᱨᱱᱟᱢᱮᱱᱴ ᱠᱟᱱᱟ ᱟᱨ ᱟᱞᱮᱭᱟᱜ ᱴᱤᱢ ᱦᱚᱸ ᱢᱮᱱᱟᱜᱼᱟ ᱪᱮ, ᱟᱫᱚᱧ ᱥᱮᱱ ᱜᱚᱫ ᱟᱠᱟᱱᱟ᱾ ᱟᱫᱚ ᱯᱨᱚᱛᱷᱚᱢ ᱢᱮᱪ ᱦᱟᱸᱰᱮ, ᱮᱠᱪᱩᱭᱮᱞᱤ ᱱᱚᱰᱮ ᱟᱞᱮ ᱟᱹᱛᱩ ᱨᱮᱜᱤᱧ ᱵᱟᱡᱟᱣ ᱞᱮᱱᱟ ᱱᱟᱥᱮ ᱪᱷᱚᱲᱮ ᱜᱮ, ᱤᱱᱟᱹ ᱯᱚᱨᱮ ᱡᱟᱹᱢᱤᱨᱰᱤᱦᱟ ᱯᱨᱚᱛᱷᱚᱢ ᱢᱮᱪ ᱨᱤᱧ ᱵᱟᱡᱟᱣᱮᱱᱟ ᱡᱳᱨ ᱫᱷᱟᱨᱟ᱾ ᱤᱱᱟᱹ ᱯᱚᱨᱮ ᱯᱷᱩᱞᱟᱹᱣᱮᱱᱟ, ᱯᱷᱩᱞᱟᱹᱣ ᱠᱟᱛᱮᱫ ᱟᱨᱦᱚᱸ ᱥᱮᱠᱮᱱᱰ ᱢᱮᱪ ᱤᱧ ᱮᱱᱮᱡ ᱠᱟᱱ ᱜᱮᱭᱟ, ᱦᱟᱹᱥᱩᱧ ᱠᱟᱱ ᱨᱮᱦᱚᱸ ᱵᱚᱲᱦᱮᱧ ᱫᱟᱹᱲ ᱵᱚᱞᱚ ᱟᱠᱟᱱᱟ᱾ ᱟᱫᱚ ᱵᱟᱹᱧ ᱫᱟᱲᱮ ᱩᱛᱟᱹᱨᱚᱜ ᱠᱷᱟᱱᱤᱧ ᱚᱰᱚᱠ ᱩᱛᱟᱹᱨᱮᱱᱟ᱾ ᱟᱫᱚ ᱚᱱᱮ ᱚᱱᱠᱟ ᱛᱟᱵᱚᱱ ᱵᱟᱡᱟᱣ ᱦᱚᱸ ᱵᱚᱞ ᱮᱱᱮᱡ ᱦᱚᱸ ᱵᱟᱡᱟᱣ ᱠᱟᱱᱟ, ᱟᱹᱰᱤ ᱫᱩᱠᱮᱢ ᱵᱩᱡᱷᱟᱹᱣᱟ᱾ ᱟᱫᱚ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮᱫ ᱤᱧ ᱦᱚᱸ ᱟᱞᱮ ᱟᱹᱛᱩ ᱜᱚᱰᱟ ᱥᱮᱫ ᱜᱤᱧ ᱨᱮᱞᱟᱣ ᱥᱮᱴᱮᱨᱚᱜᱼᱟ᱾ ᱛᱮᱦᱮᱧᱟᱜ ᱜᱷᱟᱢᱟᱜᱷᱩᱲ ᱪᱮᱫ ᱞᱮᱠᱟ ᱠᱚ ᱵᱷᱤᱲ ᱟᱠᱟᱱᱟ ᱵᱟᱝ, ᱚᱱᱟ ᱫᱚ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ, ᱤᱧ ᱞᱟᱹᱭ ᱟᱯᱮᱭᱟᱹᱧ ᱛᱟᱵᱚᱱ᱾ ᱛᱚ ᱢᱟ᱾ ᱟᱨ ᱪᱟᱸᱫᱚ ᱵᱚᱸᱜᱟ ᱱᱟᱦᱟᱜ ᱟᱨ ᱠᱤᱪᱷᱩ ᱜᱷᱟᱹᱲᱤᱡ ᱯᱚᱨᱮ ᱠᱷᱟᱱ ᱫᱚ ᱱᱟᱦᱟᱜ ᱦᱟᱹᱥᱩᱨ ᱤᱫᱤ ᱜᱚᱫᱚᱜᱼᱟ ᱛᱟᱵᱚᱱ᱾ ᱟᱨ ᱥᱤᱛᱩᱝ ᱨᱮᱢ ᱛᱟᱦᱮᱱ ᱠᱷᱟᱱ ᱱᱚᱣᱟ ᱵᱚᱨᱥᱮ ᱚᱱᱠᱟ ᱥᱤᱛᱩᱝ ᱠᱟᱱᱟ ᱟᱨ ᱩᱢᱩᱞ ᱨᱮᱠᱷᱟᱱ ᱨᱟᱵᱟᱝ ᱠᱟᱱᱟ᱾ ᱟᱫᱚ ᱤᱧ ᱛᱮᱧᱟᱝ ᱦᱚᱸᱭ ᱥᱮᱴᱮᱨ ᱩᱛᱟᱹᱨ ᱟᱠᱟᱱᱟ᱾ ᱟᱨ ᱫᱟᱹᱭ ᱛᱟᱠᱚ ᱦᱚᱸ ᱡᱚᱛᱚ ᱠᱚ ᱥᱮᱴᱮᱨ ᱮᱱᱟ᱾ ᱟᱨ ᱛᱮᱧᱟᱝ, ᱱᱩᱭ ᱛᱮᱧᱟᱝ ᱦᱚᱲ ᱜᱮ ᱱᱟᱦᱟᱜ ᱮᱱᱟ ᱨᱟᱭᱨᱚᱝᱯᱩᱨ ᱫᱚ ᱟᱹᱞᱤᱧ ᱜᱮᱞᱤᱧ ᱥᱮᱱ ᱞᱮᱱᱛᱮ ᱮᱠᱥᱤᱨᱮ ᱵᱟᱲᱟ ᱦᱚᱪᱚ ᱠᱮᱜᱼᱟ ᱞᱤᱧ᱾ ᱟᱨ ᱛᱮᱧᱟᱝ ᱪᱮᱫ ᱞᱮᱠᱟ ᱡᱟᱹᱯᱤᱫ ᱠᱮᱜᱼᱟᱢ? ᱫᱮᱞᱟ, ᱫᱮᱞᱟ ᱩᱴᱷᱟᱹᱣ ᱩᱛᱟᱹᱨ ᱦᱩᱭᱩᱜᱼᱟ, ᱵᱟᱠᱷᱟᱱ ᱡᱟᱭᱜᱟ ᱵᱟᱭ ᱧᱟᱢᱚᱜᱼᱟ᱾ ᱪᱮᱫ ᱮᱢ ᱡᱟᱹᱯᱤᱫ ᱧᱚᱜᱟ? ᱦᱚᱞᱟ ᱯᱟᱞᱮᱢ ᱩᱸᱫᱷᱤ ᱟᱠᱟᱱᱟ, ᱡᱟᱦᱟᱸ ᱵᱩᱡᱷᱟᱹᱜ ᱠᱟᱱᱟ᱾ ᱟᱪᱪᱷᱟ, ᱴᱷᱤᱠ ᱜᱮᱭᱟ, ᱫᱮᱞᱟ, ᱴᱟᱭᱤᱢ ᱠᱚ ᱯᱩᱨᱟᱹ ᱯᱚᱞᱚᱢ ᱤᱫᱤᱜ ᱠᱟᱱᱟ᱾ ᱪᱮ ᱟᱢ ᱫᱚ ᱵᱟᱠᱷᱟᱱ ᱡᱟᱹᱯᱤᱫ ᱢᱮ, ᱟᱞᱚᱢ ᱥᱮᱱᱚᱜᱼᱟ᱾ ᱟᱢ ᱥᱮᱱ ᱠᱟᱛᱮ ᱦᱚᱸ ᱪᱮᱫ ᱮᱢ ᱪᱤᱠᱟᱹᱭᱟ? ᱦᱮᱸ? ᱟᱨ ᱱᱩᱠᱩ ᱫᱚ ᱵᱷᱚᱬᱡᱟ, ᱵᱷᱚᱬᱡᱟ ᱜᱤᱫᱽᱨᱟᱹ᱾ ᱮᱭ, ᱮᱭ, ᱟᱸᱡᱚᱢ ᱵᱤᱱ, ᱡᱚᱢᱟᱜ ᱵᱤᱱ ᱡᱚᱢᱟ, ᱡᱚᱢᱟᱜ? ᱦᱮᱸ? ᱡᱚᱢᱟᱜ ᱵᱤᱱ ᱡᱚᱢᱟ ᱪᱮ ᱯᱩᱭᱥᱟᱹᱧ ᱮᱢᱟ ᱵᱤᱱᱟ? ᱯᱩᱭᱥᱟᱹ ᱮᱢᱟ ᱵᱤᱱ ᱢᱮ᱾ ᱦᱮᱸ? ᱯᱩᱭᱥᱟᱹ? ᱟᱢᱟᱜ ᱧᱩᱛᱩᱢ ᱞᱟᱹᱭ ᱢᱮᱥᱮ᱾ ᱛᱟᱞᱟ᱾ ᱛᱟᱞᱟ᱾ ᱟᱢᱟᱜ ᱧᱩᱛᱩᱢ? ᱦᱚᱯᱚᱱ᱾ ᱦᱚᱯᱚᱱ᱾ ᱪᱮᱫ ᱞᱮᱠᱟ ᱱᱚᱣᱟ ᱧᱩᱛᱩᱢ ᱫᱚ? ᱟᱢᱟᱜ ᱛᱟᱞᱟ ᱟᱨ ᱱᱩᱭ ᱟᱢᱟᱜ ᱦᱚᱯᱚᱱ᱾ ᱚᱨᱤᱡᱤᱱᱟᱞ ᱧᱩᱛᱩᱢ ᱞᱟᱹᱭ ᱵᱤᱱ᱾ ᱦᱮᱸ? ᱚᱨᱤᱡᱤᱱᱟᱞ ᱧᱩᱛᱩᱢ᱾ ᱤᱧᱟᱹᱜ ᱠᱚᱭᱞᱟᱥ᱾ ᱦᱮᱸ, ᱟᱢᱟᱜ ᱪᱮᱫ? ᱠᱚᱭᱞᱟᱥ᱾ ᱟᱢᱟᱜ ᱫᱚ ᱠᱚᱭᱞᱟᱥ? ᱟᱨ ᱟᱢᱟᱜ ᱫᱚ? ᱥᱚᱭᱞᱟᱥ᱾ ᱪᱮᱫ ᱥᱚᱭᱞᱟᱥ? ᱠᱚᱭᱞᱟᱥ, ᱥᱚᱭᱞᱟᱥ᱾ ᱠᱚᱭᱞᱟᱥ ᱪᱤᱞᱤ? ᱟᱢ ᱫᱚ ᱠᱚᱭᱞᱟᱥ ᱪᱤᱞᱤ? ᱠᱚᱭᱞᱟᱥ᱾ ᱠᱚᱭᱞᱟᱥ ᱪᱤᱞᱤ? ᱠᱚᱭᱞᱟᱥ ᱵᱟᱥᱠᱮ᱾ ᱟᱯᱮ ᱱᱮᱛᱮ ᱠᱚᱭᱚᱜ ᱢᱮᱥᱮ, ᱱᱮᱛᱮ ᱠᱚᱭᱚᱜ᱾ ᱟᱯᱮ ᱢᱟᱨᱰᱤ᱾ ᱟᱞᱮ? ᱟᱞᱮ? ᱦᱳᱭ᱾ ᱚᱱᱟ ᱜᱮᱛᱚ, ᱪᱤᱞᱤ ᱟᱞᱮ? ᱟᱞᱮ? ᱢᱟᱨᱰᱤ᱾ ᱤᱧᱟᱹᱜ ᱧᱩᱛᱩᱢ ᱪᱮᱫ? ᱵᱟᱰᱟᱭᱟᱢ ᱪᱮ ᱵᱟᱝ? ᱢᱟᱢᱚ᱾ ᱢᱟᱢᱚ? ᱧᱩᱛᱩᱢ ᱛᱮ, ᱧᱩᱛᱩᱢ? ᱢᱟᱢᱚ᱾ ᱢᱟᱢᱚ ᱜᱮ? ᱥᱟᱫᱷᱩ᱾ ᱫᱟᱫᱩ᱾ ᱵᱷᱚᱬᱡᱟ ᱜᱤᱫᱽᱨᱟᱹ ᱠᱟᱱᱟ ᱱᱟᱜ ᱠᱤᱱ ᱱᱩᱠᱤᱱ ᱫᱚ ᱛᱟᱵᱚᱱ᱾ ᱪᱮᱫ, ᱪᱮᱫ? ᱨᱳᱱᱟᱞᱰᱳ᱾ ᱨᱳᱱᱟᱞᱰᱳ ᱫᱚᱛᱚᱢ ᱦᱚᱨᱚᱜᱟ? ᱟᱢ᱾ ᱚᱠᱚᱭ, ᱤᱧ? ᱦᱮᱸ᱾ ᱵᱟᱹᱪᱩᱜ ᱫᱚ ᱛᱤᱧ, ᱚᱠᱟᱨᱮ? ᱚᱠᱟᱨᱮᱧ ᱦᱚᱨᱚᱜᱟ? ᱴᱤᱯᱟᱹᱣ ᱠᱟᱜ ᱨᱳᱱᱟᱞᱰᱳ ᱨᱮᱱᱟᱜ᱾ ᱟᱨ ᱥᱮᱴᱮᱨ ᱩᱛᱟᱹᱨ ᱦᱩᱭᱱᱟ ᱛᱟᱵᱚᱱ ᱟᱞᱮ ᱟᱹᱛᱩ ᱢᱚᱭᱫᱟᱱ, ᱟᱨ ᱟᱹᱰᱤ ᱠᱚᱰᱨᱟ ᱵᱷᱤᱲ ᱛᱟᱵᱚᱱ, ᱧᱮᱧᱮᱞ ᱵᱟᱜᱟᱨ ᱡᱟᱭᱜᱟ ᱵᱟᱭ ᱧᱟᱢᱚᱜ ᱠᱟᱱᱟ᱾ ᱟᱨ ᱱᱚᱛᱮ ᱫᱚ ᱱᱟᱜ ᱠᱩᱲᱤ ᱯᱟᱥᱴᱟ ᱜᱮᱞᱟᱨᱤ, ᱠᱩᱲᱤ ᱯᱟᱥᱴᱟ ᱜᱮᱞᱟᱨᱤ ᱯᱩᱨᱟᱹᱯᱩᱨᱤ ᱯᱷᱩᱞ, ᱟᱨ ᱱᱟᱛᱮ ᱡᱟᱦᱟᱸ ᱥᱮᱫ ᱮᱢ ᱠᱚᱭᱚᱜᱟ ᱜᱚᱴᱟ ᱜᱮ ᱯᱷᱩᱞ ᱛᱟᱵᱚᱱ᱾ ᱪᱮᱫ ᱛᱟᱢ ᱧᱩᱛᱩᱢ? ᱟᱹᱰᱤ ᱠᱩᱨᱩᱢᱩᱴᱩ ᱠᱚ ᱪᱷᱩᱴᱟᱹᱣ ᱠᱟᱱᱟ ᱡᱮ ᱪᱟᱢᱯᱤᱭᱟᱱ ᱱᱤᱡᱮᱨ ᱟᱨ ᱛᱟᱵᱚᱱ ᱱᱚᱜᱼᱚᱭ ᱱᱚᱝᱠᱟ ᱵᱷᱤᱲ᱾ ᱟᱨ ᱱᱤᱛᱚᱜ ᱱᱟᱦᱟᱜ ᱡᱟᱦᱟᱸ ᱪᱟᱹᱞᱩ ᱟᱠᱟᱱᱟ, ᱱᱚᱣᱟ ᱫᱚ ᱱᱟᱦᱟᱜ ᱟᱫᱷᱟᱨ ᱠᱟᱨᱰ ᱥᱤᱥᱴᱮᱢ ᱯᱷᱟᱭᱱᱮᱞ ᱠᱷᱮᱞᱳ, ᱴᱮᱱᱴᱚᱯᱚᱥᱤ ᱵᱷᱟᱨᱥᱮᱥ ᱦᱟᱴ ᱵᱟᱰᱨᱟ᱾ ᱟᱹᱰᱤ ᱨᱳᱢᱟᱧᱪᱚᱠ ᱠᱷᱮᱞᱳ ᱜᱮ ᱪᱟᱹᱞᱩ ᱟᱠᱟᱱᱟ᱾ ᱟᱫᱚ ᱜᱳᱞ ᱜᱚᱯᱚᱞ ᱫᱚ ᱱᱟᱦᱟᱜ ᱚᱠᱟ ᱥᱮᱫ ᱦᱚᱸ ᱵᱟᱝ ᱦᱩᱭ ᱟᱠᱟᱱᱟ, ᱟᱨ ᱱᱤᱛᱚᱜ ᱫᱷᱟᱹᱵᱤᱡ ᱛᱮ ᱦᱟᱯ ᱴᱟᱭᱤᱢ ᱦᱚᱸ ᱵᱟᱝ ᱦᱩᱭ ᱟᱠᱟᱱᱟ᱾ ᱟᱨ ᱟᱹᱰᱤ ᱠᱚᱴᱨᱟ ᱵᱷᱤᱲ ᱛᱟᱵᱚᱱ᱾ ᱛᱮᱦᱮᱧ ᱞᱮᱠᱟᱱ ᱫᱤᱱ ᱨᱮ ᱤᱧ ᱥᱮᱢᱤ ᱯᱷᱟᱭᱱᱟᱞ ᱵᱟᱹᱧ ᱠᱷᱮᱞ ᱫᱟᱲᱮᱭᱟᱫᱟ, ᱟᱞᱮ ᱟᱹᱛᱩ ᱨᱮ ᱟᱹᱰᱤ ᱫᱩᱠ ᱵᱩᱡᱷᱟᱹᱣ ᱮᱱᱟ᱾ ᱟᱨ ᱱᱚᱜᱼᱚᱭ ᱱᱚᱝᱠᱟ ᱛᱟᱵᱚᱱ ᱠᱩᱲᱤ ᱯᱟᱥᱴᱟ ᱜᱮᱞᱤ ᱨᱮᱫᱚ ᱯᱷᱩᱞ᱾ ଫାଇନାଲ ମ୍ୟାଚ୍ ଖେଳୁଛନ୍ତି, ତ ଉଭୟ ଟିମ୍ କମଜୋରି ହେବା ଉଚିତ ନାହିଁ। और उनके साथ साथ इस क्लब के, इस ग्राम से बड़े होकर एक चर्चित फुटबॉलर बने हैं मिस्टर साधु मार्डी। साधु मार्डी के लिए जोरदार तालियां हो जाए। धन्यवाद है। हमारे सभी अतिथिगणों को। The next day, the next day. ᱟᱨ ᱛᱟᱵᱚᱱ ᱛᱮᱦᱮᱧ ᱫᱚ ᱱᱟᱦᱟᱜ 23 ᱛᱟᱹᱨᱤᱠᱷ ᱠᱟᱱᱟ᱾ ᱛᱮᱦᱮᱧ ᱩᱛᱟᱹᱨ ᱤᱧᱦᱚᱸ ᱵᱷᱤᱰᱤᱭᱳᱧ ᱵᱮᱱᱟᱣᱮᱫᱼᱟ᱾ ᱟᱨ ᱟᱞᱮ ᱟᱹᱛᱩ ᱵᱚᱞ ᱮᱱᱮᱡ 21 ᱛᱟᱹᱨᱤᱠᱷ ᱯᱷᱟᱭᱱᱟᱞ ᱢᱟᱦᱟ ᱫᱤᱱ ᱨᱮᱢᱟ ᱤᱧᱦᱚᱸ ᱟᱹᱰᱤ ᱵᱷᱤᱲ ᱵᱷᱟᱲ ᱵᱤᱡᱤ ᱨᱮᱜᱮᱧ ᱛᱟᱦᱮᱸ ᱞᱮᱱᱟ ᱛᱟᱵᱚᱱ᱾ ᱢᱟᱱᱮ ᱯᱮᱲᱟ ᱯᱚᱨᱵᱷᱩ ᱵᱚᱦᱩᱛ ᱠᱚ ᱦᱮᱡ ᱞᱮᱱᱟ, ᱮᱱᱠᱷᱟᱱ ᱩᱱᱠᱩ ᱵᱮᱵᱚᱦᱟᱨ ᱠᱚᱛᱮ ᱜᱮ ᱵᱷᱤᱰᱤᱭᱳ ᱵᱟᱹᱧ ᱵᱮᱱᱟᱣ ᱜᱚᱫ ᱫᱟᱲᱮ ᱟᱠᱟᱫᱼᱟ᱾ ᱟᱨ ᱟᱞᱮ ᱟᱹᱛᱩ ᱵᱚᱞ ᱮᱱᱮᱡ ᱯᱷᱟᱭᱱᱟᱞ ᱢᱟᱦᱟ ᱫᱤᱱ ᱨᱮ ᱜᱮᱫᱟᱨᱤᱝ ᱦᱚᱸ ᱵᱮᱥ ᱴᱷᱤᱠ ᱵᱷᱤᱰᱤᱭᱳ ᱨᱮ ᱵᱟᱹᱧ ᱠᱮᱯᱪᱟᱨ ᱜᱚᱫ ᱫᱟᱲᱮ ᱟᱠᱟᱫᱼᱟ ᱛᱟᱵᱚᱱ᱾ ᱟᱨ ᱟᱹᱰᱤ ᱵᱷᱤᱲ ᱵᱷᱟᱲ, ᱢᱮᱱᱠᱷᱟᱱ ᱟᱹᱰᱤ ᱵᱤᱡᱤ ᱠᱚᱨᱮ ᱜᱤᱧ ᱛᱟᱦᱮᱸᱭᱮᱱᱟ ᱛᱟᱵᱚᱱ᱾ ᱯᱮᱲᱟ ᱯᱚᱨᱵᱷᱩ ᱦᱚᱸ ᱦᱮᱡ ᱠᱟᱛᱮ ᱩᱱᱠᱩ ᱵᱮᱵᱚᱦᱟᱨ, ᱟᱪᱟᱨ ᱵᱮᱵᱚᱦᱟᱨ ᱵᱟᱢ ᱮᱢᱟ ᱠᱚ ᱠᱷᱟᱱ, ᱢᱟᱱᱮ ᱠᱟᱛᱷᱟ ᱦᱚᱸ ᱵᱟᱭ ᱪᱮᱨᱦᱟᱜᱼᱟ᱾ ᱩᱱᱟᱹᱜ ᱥᱟᱺᱜᱤᱧ ᱠᱷᱚᱱᱟᱜ ᱠᱚ ᱦᱮᱡ ᱠᱚᱜᱼᱟ, ᱮᱱᱠᱷᱟᱱ ᱤᱧᱦᱚᱸ ᱵᱷᱤᱲ ᱵᱷᱟᱲ ᱵᱷᱤᱰᱤᱭᱳ ᱠᱚ ᱵᱟᱹᱧ ᱵᱮᱱᱟᱣ ᱜᱚᱫ ᱫᱟᱲᱮ ᱟᱠᱟᱫ᱾ ᱛᱮᱦᱮᱧ ᱩᱛᱟᱹᱨ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱢᱤᱫᱴᱟᱜ ᱵᱷᱤᱰᱤᱭᱳ ᱱᱚᱣᱟ ᱵᱟᱹᱧ ᱩᱫᱩᱜ ᱥᱚᱫᱚᱨ ᱟᱠᱟᱫ ᱯᱮᱭᱟ, ᱢᱟᱱᱮ ᱵᱟᱝᱞᱟᱫᱮᱥ ᱨᱤᱱᱤᱡ, ᱵᱟᱝᱞᱟᱫᱮᱥ ᱤᱧ ᱢᱮᱱᱟ, ᱵᱟᱝᱞᱟᱫᱮᱥ ᱵᱚᱰᱟᱨ ᱥᱩᱨ ᱨᱤᱱᱤᱡ ᱛᱟᱵᱚᱱ ᱟᱹᱰᱤ ᱢᱟᱨᱟᱝ ᱯᱷᱮᱱ ᱯᱷᱚᱞᱳᱭᱤᱝ ᱦᱮᱡ ᱞᱮᱱᱟᱭ ᱛᱟᱦᱮᱸᱫ 21 ᱛᱟᱹᱨᱤᱠᱷ ᱦᱤᱞᱳᱜ ᱜᱮ᱾ ᱟᱫᱚ ᱟᱡ ᱫᱤᱫᱤ ᱤᱨᱤᱞ ᱠᱚᱲᱟ ᱪᱮ ᱪᱮᱫ ᱞᱮᱠᱟ ᱵᱟᱯᱞᱟ ᱢᱮᱱᱟᱜᱼᱟ, ᱮᱱᱠᱷᱟᱱ ᱤᱱᱟᱹ ᱦᱤᱞᱳᱜ ᱜᱮ ᱩᱴᱷᱟᱹᱭᱮᱱᱟ᱾ ᱟᱫᱚ ᱦᱮᱡ ᱠᱟᱛᱮᱫ ᱤᱧᱦᱚᱸ ᱟᱹᱰᱤ ᱠᱩᱥᱤᱧ ᱵᱩᱡᱷᱟᱹᱣ ᱠᱮᱫᱟ, ᱢᱟᱱᱮ ᱩᱱᱟᱹᱜ ᱥᱟᱺᱜᱤᱧ ᱫᱤᱥᱚᱢ ᱠᱷᱚᱱᱟᱜ ᱱᱮᱰᱮ ᱥᱮᱴᱮᱨ ᱟᱠᱟᱱᱟ, ᱜᱚᱨᱚᱡᱽ ᱫᱩᱞᱟᱹᱲ ᱢᱮᱱᱟᱜ ᱠᱷᱟᱹᱛᱤᱨ ᱛᱮ ᱱᱚᱣᱟ ᱟᱞᱮ ᱚᱲᱟᱜ ᱢᱮᱱᱫᱚ ᱤᱧ ᱴᱷᱮᱱ᱾ ᱟᱫᱚ ᱵᱷᱤᱰᱤᱭᱳ ᱨᱮ ᱵᱟᱹᱧ ᱩᱫᱩᱜ ᱥᱚᱫᱚᱨ ᱟᱠᱟᱫ ᱯᱮᱭᱟ, ᱟᱫᱚ ᱱᱤᱛᱚᱜ ᱜᱮ ᱢᱟ ᱩᱫᱩᱜ ᱥᱚᱫᱚᱨ ᱧᱚᱜ ᱟᱯᱮᱭᱟᱹᱧ ᱚᱱᱟ ᱵᱷᱤᱰᱤᱭᱳ᱾ ᱟᱨ ᱮᱠᱞᱟ ᱜᱮ ᱯᱟᱞᱮ? ᱦᱳᱭ, ᱮᱠᱞᱟ ᱜᱮ᱾ ᱟᱪᱪᱷᱟ, ᱟᱪᱪᱷᱟ, ᱳᱭᱮᱥᱴ ᱵᱮᱝᱜᱚᱞ ᱢᱟ ᱳᱭᱮᱥᱴ ᱵᱮᱝᱜᱚᱞ ᱜᱮ᱾ ᱟᱫᱚ ᱤᱭᱟᱹ ᱫᱚ ᱱᱟᱦᱟᱜ ᱚᱱᱟ ᱟᱯᱮ ᱫᱤᱥᱚᱢ, ᱟᱹᱛᱩ ᱫᱤᱥᱚᱢ ᱠᱚᱫᱚ ᱱᱟᱦᱟᱜ? ᱟᱞᱮ ᱰᱤᱥᱴᱨᱤᱠᱴ ᱫᱚ ᱦᱩᱭᱩᱜ ᱠᱟᱱᱟ ᱫᱚᱠᱠᱷᱤᱱ ᱫᱤᱱᱟᱡᱽᱯᱩᱨ, ᱛᱷᱟᱱᱟ ᱫᱚ ᱛᱚᱯᱚᱱ᱾ ᱟᱪᱪᱷᱟ᱾ ᱦᱳᱭ, ᱟᱨ ᱟᱹᱛᱩ ᱧᱩᱛᱩᱢ ᱫᱚ ᱦᱩᱭᱩᱜ ᱠᱟᱱᱟ ᱯᱟᱛᱟᱦᱟᱨ᱾ ᱯᱟᱛᱟᱦᱟᱨ, ᱟᱪᱪᱷᱟ᱾ ᱯᱟᱛᱟᱦᱟᱨ᱾ ᱟᱫᱚ ᱮᱠᱞᱟ ᱜᱮᱢ ᱦᱮᱡ ᱮᱱᱟ? ᱦᱳᱭ, ᱮᱠᱞᱟ ᱜᱤᱧ ᱦᱮᱡ ᱟᱠᱟᱱᱟ ᱦᱮᱡ ᱫᱚ᱾ ᱟᱪᱪᱷᱟ, ᱟᱨ ᱡᱚᱴᱟᱣ ᱠᱚ ᱵᱟᱢ ᱟᱹᱜᱩ ᱛᱚᱨᱟ ᱞᱮᱫ ᱠᱚᱣᱟ? ᱡᱚᱴᱟᱣ ᱠᱚᱫᱚ ᱵᱟᱹᱧ ᱟᱹᱜᱩ ᱛᱚᱨᱟ ᱞᱮᱫ ᱠᱚᱣᱟ᱾ ᱮᱠᱞᱟ ᱜᱮ? ᱢᱟᱱᱮ ᱢᱚᱱᱮ ᱠᱮᱜ ᱟᱢ ᱪᱟᱞᱚ, ᱥᱮᱱᱚᱜ ᱟᱹᱧ ᱢᱟᱱᱮᱧ ᱥᱮᱱᱚᱜᱼᱟ᱾ ᱦᱮᱸ, ᱤᱧᱟᱹᱜ ᱠᱟᱛᱷᱟ ᱫᱚ ᱦᱩᱭᱱᱟ ᱥᱮᱱᱚᱜ ᱟᱹᱧ ᱢᱟᱱᱮ ᱥᱮᱱᱚᱜ ᱟᱹᱧ᱾ ᱟᱪᱪᱷᱟ᱾ ᱢᱮᱛᱟ ᱫᱚᱠᱚ ᱢᱮᱛᱟᱧ ᱠᱟᱱ ᱜᱮᱭᱟ ᱡᱮ ᱚᱠᱚ ᱵᱟᱲᱟᱭ ᱥᱮᱱ ᱫᱟᱲᱮᱭᱟᱜ ᱟᱢ ᱥᱮ ᱵᱟᱢ ᱥᱮᱱ ᱫᱟᱲᱮᱭᱟᱜᱼᱟ᱾ ᱦᱳᱭ ᱛᱚ, ᱢᱟᱱᱮ ᱟᱹᱰᱤ ᱥᱟᱺᱜᱤᱧ ᱫᱤᱥᱚᱢ ᱛᱟᱵᱚᱱ, ᱦᱟᱱᱟ ᱦᱟᱱᱮ ᱵᱟᱝᱞᱟᱫᱮᱥ ᱵᱚᱰᱚᱨ ᱢᱟᱱᱮ ᱦᱟᱱᱮ ᱟᱹᱰᱤ ᱥᱟᱺᱜᱤᱧ ᱫᱤᱥᱚᱢ ᱠᱷᱚᱱᱟᱜ ᱦᱮᱡ ᱥᱮᱴᱮᱨ ᱟᱠᱟᱱᱟ, ᱟᱨ ᱮᱠᱞᱟ ᱜᱮ ᱚᱱᱟ ᱦᱚᱸ᱾ ᱟᱫᱚ ᱥᱟᱦᱚᱥ ᱠᱮᱜ ᱟᱢ, ᱦᱮᱡ ᱮᱱᱟᱢ ᱟᱨ ᱠᱩᱥᱤ ᱵᱩᱡᱷᱟᱹᱣ ᱮᱱᱟ, ᱟᱨ ᱪᱮᱫ ᱤᱧ ᱢᱮᱱᱟ᱾ ᱟᱨ ᱢᱮᱛᱟᱭ ᱠᱟᱹᱱᱟᱹᱧ, "ᱛᱮᱦᱮᱧ ᱫᱚ ᱵᱟᱥᱟᱜ ᱢᱮ", ᱟᱫᱚ ᱢᱮᱱᱮᱫᱼᱟᱭ, "ᱴᱤᱠᱮᱴ ᱴᱷᱤᱠ ᱟᱠᱟᱫᱟᱹᱧ, ᱨᱩᱣᱟᱹᱲ ᱜᱤᱭᱟᱹᱧ", ᱢᱮᱱᱮᱫᱼᱟᱭ ᱛᱮᱦᱮᱧ ᱫᱚ᱾ ᱟᱢ ᱥᱟᱞᱟᱜ ᱤᱧ ᱧᱮᱯᱮᱞ ᱮᱱᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱤᱱᱟᱹᱜᱮ ᱟᱢ ᱥᱟᱞᱟᱜ ᱧᱮᱯᱮᱞ ᱤᱧ ᱟᱥᱟ ᱛᱤᱧ ᱦᱮᱡ ᱞᱮᱱᱟ, ᱟᱨ ᱚᱱᱟ ᱟᱥᱟ ᱯᱩᱨᱩᱱ ᱠᱟᱛᱮᱫ ᱤᱧ ᱨᱩᱣᱟᱹᱲ ᱠᱟᱱᱟ, ᱟᱹᱰᱤ ᱠᱩᱥᱤᱧ ᱵᱩᱡᱷᱟᱹᱣᱮᱫᱼᱟ, ᱢᱮᱱᱮᱫᱼᱟ᱾ ᱦᱳᱭ᱾ ᱟᱫᱚ ᱦᱳᱭ, ᱟᱨ ᱤᱧ ᱦᱚᱸ ᱱᱟᱦᱟᱜ ᱱᱚᱜᱼᱚᱭ ᱱᱚᱝᱠᱟ ᱡᱟᱸᱜᱟᱧ ᱵᱟᱡᱟᱣ ᱠᱟᱱᱟ ᱛᱟᱵᱚᱱ, ᱚᱱᱟ ᱨᱟᱱ ᱠᱚ ᱠᱟᱹᱴᱤᱡ ᱱᱤᱛᱚᱜ ᱫᱚᱧ ᱞᱟᱜᱟᱣ ᱧᱚᱜ ᱠᱟᱜᱼᱟ ᱱᱟᱦᱟᱜ ᱱᱚᱜᱼᱚᱭ ᱱᱚᱝᱠᱟ᱾ ᱟᱨ ᱤᱧ ᱦᱚᱸ ᱦᱟᱯᱮ ᱟᱞᱮ ᱟᱹᱛᱩ ᱜᱚᱰᱟ ᱥᱮᱫ ᱤᱧ ᱥᱮᱱᱚᱜ ᱠᱟᱱᱟ ᱪᱮ ᱱᱟᱦᱟᱜ ᱵᱟᱝᱟ, ᱴᱷᱟᱹᱣᱠᱟᱹ ᱵᱟᱹᱧ ᱢᱮᱱ ᱫᱟᱲᱮᱭᱟᱜ ᱠᱟᱱᱟ, ᱪᱮᱫᱟᱜ ᱥᱮ ᱤᱧ ᱦᱚᱸ ᱱᱚᱜᱼᱚ ᱱᱚᱝᱠᱟ ᱵᱟᱡᱟᱣ ᱧᱚᱜ ᱟᱠᱟᱱ ᱫᱚᱧ, ᱮᱱᱠᱷᱟᱱ ᱫᱚ ᱰᱷᱮᱧᱪᱚᱜ ᱰᱷᱮᱧᱪᱚᱜ ᱫᱷᱟᱨᱟᱢ ᱛᱟᱲᱟᱢᱟ ᱮᱱᱛᱮ, ᱟᱹᱛᱩ ᱴᱚᱞᱟ ᱚᱲᱟᱜ ᱧᱮᱞ ᱢᱮᱭᱟ ᱠᱚ ᱡᱟᱦᱟᱸᱭ ᱜᱮ᱾ ᱟᱫᱚ ᱧᱮᱞ ᱜᱮ ᱫᱤᱱᱟᱹ ᱵᱷᱤᱛᱟᱹᱨ ᱛᱮ ᱨᱟᱱ ᱠᱚ ᱤᱧᱡᱮᱠᱥᱚᱱ ᱠᱚ ᱡᱚᱢ ᱵᱟᱲᱟ ᱦᱩᱭ ᱟᱠᱟᱱ ᱜᱮᱭᱟ, ᱥᱮᱱᱚᱜ ᱠᱟᱹᱱᱟᱹᱧ ᱪᱮ ᱵᱟᱝᱟ᱾ ᱟᱫᱚ ᱴᱷᱤᱠ ᱜᱮᱭᱟ ᱛᱚᱵᱮ, ᱟᱫᱚ ᱟᱭᱳ ᱦᱚᱸ ᱞᱚᱴᱟ ᱫᱟᱜ ᱠᱚ ᱱᱟᱦᱟᱜ ᱚᱰᱚᱠ ᱟᱫᱮᱭᱟ᱾ ᱱᱤᱛᱚᱜ ᱫᱟᱠᱟ ᱠᱚᱜᱮ ᱡᱚᱢ ᱵᱟᱲᱟ ᱧᱚᱜ ᱦᱩᱭᱩᱜᱼᱟ, ᱪᱮᱫᱟᱜ ᱥᱮ ᱫᱟᱠᱟ ᱨᱮᱸᱜᱮᱡ, ᱞᱟᱸᱜᱟ ᱨᱟᱲᱮᱡ ᱢᱟ ᱢᱮᱱᱟᱜ ᱜᱮᱭᱟ᱾ ᱡᱚᱢ ᱠᱟᱛᱮ ᱜᱤᱧ ᱦᱮᱡ ᱠᱟᱱᱟ᱾ ᱟᱪᱪᱷᱟ᱾ ᱟᱫᱚ᱾ ᱦᱮᱸ᱾ ᱟᱫᱚ ᱟᱨ ᱚᱲᱟᱜ ᱠᱚᱨᱮ ᱫᱚ ᱦᱟᱸᱜ ᱚᱠᱚᱭ ᱠᱚ ᱢᱮᱱᱟᱜ ᱠᱚᱣᱟ? ᱚᱲᱟᱜ ᱠᱚᱨᱮ ᱫᱚ ᱦᱮᱱᱟᱭᱟ, ᱤᱧ ᱜᱚᱜᱚ ᱦᱮᱱᱟᱭᱟ, ᱤᱧ ᱫᱟᱫᱟ᱾ ᱟᱪᱪᱷᱟ᱾ ᱦᱳᱭ᱾ ᱟᱪᱪᱷᱟ, ᱵᱟᱨ ᱦᱚᱲ᱾ ᱟᱨ ᱤᱧ ᱦᱤᱞᱤ ᱦᱮᱱᱟᱭᱟ᱾ ᱟᱪᱪᱷᱟ, ᱟᱪᱪᱷᱟ᱾ ᱦᱳᱭ᱾ ᱯᱮ ᱦᱚᱲ, ᱤᱧ ᱯᱩᱱ ᱦᱚᱲ, ᱟᱞᱮ ᱯᱩᱱ ᱦᱚᱲ᱾ ᱟᱪᱪᱷᱟ, ᱴᱷᱤᱠ ᱜᱮᱭᱟ᱾ ᱟᱨ ᱱᱚᱜᱼᱚᱭ ᱱᱚᱣᱟ ᱡᱟᱹᱨᱥᱤ ᱜᱮ ᱱᱟᱦᱟᱜ ᱱᱩᱭ ᱯᱮᱲᱟ ᱦᱚᱲ, ᱢᱮᱱᱫᱚ ᱱᱟᱦᱟᱜ ᱵᱚᱠᱚᱧ ᱠᱚᱲᱟ, ᱟᱫᱚ ᱮᱢ ᱦᱩᱭᱩᱜ ᱠᱟᱱᱟ ᱛᱟᱵᱚᱱ᱾ ᱟᱨ ᱢᱮᱱᱮᱫᱼᱟ, ᱦᱮᱡ ᱟᱠᱟᱱᱟᱹᱧ ᱟᱯᱮ ᱚᱲᱟᱜ ᱩᱱᱟᱹᱜ ᱥᱟᱺᱜᱤᱧ ᱫᱤᱥᱚᱢ ᱠᱷᱚᱱᱟᱜ, ᱟᱫᱚ ᱡᱟᱹᱨᱥᱤ ᱢᱤᱫᱴᱟᱜ ᱮᱢ ᱧᱚᱜ ᱟᱹᱧ ᱢᱮ, ᱤᱧ ᱦᱚᱸ ᱟᱹᱰᱤ ᱠᱩᱥᱤᱧ ᱵᱩᱡᱷᱟᱹᱣᱟ᱾ ᱟᱫᱚ ᱢᱮᱛᱟᱭ ᱠᱟᱹᱱᱟᱹᱧ, "ᱴᱷᱤᱠ ᱜᱮᱭᱟ, ᱟᱢ ᱦᱮᱡ ᱟᱠᱟᱱᱟᱢ, ᱟᱥᱟ ᱦᱚᱸ ᱵᱟᱹᱧ ᱯᱩᱨᱩᱱ, ᱵᱟᱭ ᱪᱮᱦᱨᱟ᱾" ᱟᱫᱚ ᱱᱚᱜᱼᱚᱭ ᱱᱚᱣᱟ ᱜᱮ ᱛᱟᱵᱚᱱ ᱡᱟᱹᱨᱥᱤᱧ ᱮᱢᱟᱭ ᱠᱟᱱᱟ᱾ ᱟᱨ ᱴᱷᱤᱠ ᱜᱮᱭᱟ, ᱠᱩᱥᱤ, ᱯᱩᱨᱟᱹᱯᱩᱨᱤ ᱟᱢᱟᱜ ᱢᱚᱱᱮ ᱨᱮ ᱠᱩᱥᱤ ᱵᱩᱡᱷᱟᱹᱣᱮᱫ ᱟᱢ ᱛᱚ ᱱᱤᱛᱚᱜ? ᱠᱩᱥᱤ ᱢᱟᱱᱮ ᱟᱹᱰᱤ ᱠᱩᱥᱤᱧ ᱵᱩᱡᱷᱟᱹᱣᱮᱫᱼᱟ᱾ ᱯᱩᱨᱟᱹᱯᱩᱨᱤ ᱜᱮ? ᱦᱳᱭ, ᱯᱩᱨᱟᱹᱯᱩᱨᱤ ᱜᱮ᱾ ᱟᱨ ᱱᱤᱛᱚᱜ ᱫᱚ ᱱᱟᱦᱟᱜ ᱛᱟᱵᱚᱱ ᱱᱚᱜᱼᱚ ᱱᱚᱣᱟ ᱡᱟᱹᱨᱥᱤ ᱨᱮᱜᱮ ᱱᱟᱦᱟᱜ ᱱᱤᱛᱚᱜ ᱫᱚᱧ ᱥᱟᱭᱤᱱ ᱠᱟᱛᱮᱫ ᱱᱟᱦᱟᱜ ᱱᱩᱭ ᱵᱚᱠᱚᱧ ᱠᱚᱲᱟ ᱢᱮᱱᱫᱚ ᱱᱟᱦᱟᱜ ᱯᱮᱲᱟ ᱦᱚᱲ ᱮᱢᱟᱭᱟᱹᱧ᱾ ᱟᱫᱚ ᱢᱤᱛᱟᱹᱧ ᱠᱟᱱᱟ, "ᱥᱟᱭᱤᱱ ᱧᱚᱜ ᱠᱟᱛᱮᱫ ᱜᱮ ᱮᱢᱟᱹᱧ ᱢᱮ᱾" ᱟᱫᱚ ᱱᱟᱦᱟᱜ ᱚᱱᱟ ᱦᱤᱥᱟᱹᱵ ᱛᱮ ᱱᱤᱛᱚᱜ ᱤᱧ ᱥᱟᱭᱤᱱᱟ ᱛᱟᱵᱚᱱ ᱱᱚᱣᱟ ᱡᱟᱹᱨᱥᱤ ᱨᱮ ᱟᱨᱤᱧ ᱮᱢᱟᱭᱟ ᱱᱟᱦᱟᱜ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱵᱷᱤᱰᱤᱭᱳ ᱠᱚᱦᱚᱸ ᱟᱹᱰᱤ ᱞᱮᱴ ᱨᱤᱧ ᱩᱫᱩᱜ ᱥᱚᱫᱚᱨ ᱟᱯᱮ ᱠᱟᱱᱟ, ᱟᱨ ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ᱾ ᱟᱨ ᱟᱞᱮ ᱟᱹᱛᱩ ᱵᱚᱞ ᱮᱱᱮᱡ ᱵᱷᱤᱲ ᱨᱮᱢᱟ ᱯᱮᱲᱟ ᱯᱚᱨᱵᱷᱩ ᱠᱚ ᱵᱚᱦᱩᱛ ᱠᱚ ᱦᱮᱡ ᱞᱮᱱᱟ, ᱩᱱᱠᱩ ᱢᱟᱹᱱ ᱵᱮᱵᱚᱦᱟᱨ ᱵᱟᱢ ᱮᱢᱟ ᱠᱚ ᱠᱷᱟᱱ ᱵᱟᱭ ᱪᱮᱦᱨᱟᱜ ᱠᱟᱱᱟ ᱛᱟᱵᱚᱱ᱾ ᱮᱱᱠᱷᱟᱱ ᱚᱱᱟ ᱞᱟᱹᱜᱤᱫ ᱛᱮ ᱱᱟᱦᱟᱜ ᱵᱷᱤᱰᱤᱭᱳ ᱮᱰᱤᱴᱤᱝ ᱟᱯᱞᱳᱰ ᱟᱹᱰᱤ ᱞᱮᱴ ᱨᱮ ᱠᱚᱨᱟᱣ ᱦᱩᱭᱩᱜ ᱠᱟᱱᱟ ᱛᱟᱵᱚᱱ᱾ ᱟᱫᱚ ᱚᱱᱮ ᱚᱱᱠᱟ ᱱᱟᱦᱟᱜ ᱛᱟᱵᱚᱱ, ᱪᱮᱫ ᱤᱧ ᱢᱮᱱᱟ, ᱱᱤᱛᱚᱜ ᱢᱟ ᱱᱟᱦᱟᱜ ᱚᱲᱟᱜ ᱨᱮᱜᱮ ᱤᱧ ᱦᱚᱸ ᱢᱤᱱᱟᱹᱧᱟ, ᱟᱨ ᱵᱚᱞ ᱮᱱᱮᱡ ᱠᱚᱢᱟ ᱛᱟᱦᱮᱸ ᱧᱚᱜᱚᱜ ᱠᱟᱱ ᱜᱮᱭᱟ᱾ ᱟᱫᱚ ᱤᱧ ᱦᱚᱸ ᱤᱱᱡᱩᱨᱤ ᱢᱟᱲᱟᱝ ᱵᱷᱤᱰᱤᱭᱳ ᱨᱮᱢᱟ ᱯᱮ ᱧᱮᱞ ᱟᱠᱟᱫ ᱜᱮᱭᱟ, ᱚᱱᱟ ᱦᱤᱥᱟᱹᱵ ᱛᱮ ᱱᱟᱦᱟᱜ ᱤᱧ ᱚᱠᱟ ᱨᱮᱦᱚᱸ ᱱᱤᱛᱚᱜ ᱠᱷᱮᱞᱳ ᱵᱟᱹᱧ ᱥᱮᱱᱚᱜ ᱠᱟᱱᱟ᱾ ᱱᱟᱥᱮᱱᱟᱜ ᱵᱮᱥ ᱵᱟᱲᱟ ᱧᱚᱜ ᱠᱟᱛᱮᱫ ᱤᱧ ᱦᱚᱸ ᱱᱟᱦᱟᱜ ᱠᱷᱮᱞᱳ ᱥᱴᱟᱨᱴ ᱦᱩᱭᱩᱜᱼᱟ᱾ ᱟᱫᱚ ᱛᱤᱱᱟᱹᱜ ᱫᱤᱱ ᱦᱟᱯᱮ ᱵᱟᱹᱧ ᱠᱷᱮᱞᱳ ᱦᱟᱛᱟᱲᱮᱜᱼᱟ, ᱚᱱᱟ ᱢᱟ ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱟᱫᱚ ᱱᱤᱛᱚᱜ ᱛᱟᱵᱚᱱ ᱯᱷᱩᱞᱟᱹᱣ ᱱᱟᱥᱮᱱᱟᱜ ᱢᱮᱱᱟᱜ ᱜᱮᱭᱟ, ᱟᱫᱚ ᱛᱟᱲᱟᱢ ᱵᱟᱲᱟ ᱠᱚᱫᱚ ᱱᱤᱛᱚᱜ ᱫᱚ ᱴᱷᱤᱠ ᱵᱟᱲᱟ ᱜᱮᱭᱟ ᱚᱱᱠᱟ ᱫᱚ᱾ ᱟᱫᱚ ᱯᱷᱩᱞᱟᱹᱣ ᱢᱮᱱᱟᱜ ᱜᱮᱭᱟ, ᱟᱨᱦᱚᱸ ᱚᱱᱟ ᱠᱚᱨᱮ ᱟᱨᱚᱧ ᱵᱟᱡᱟᱣ ᱟᱠᱟᱱ ᱠᱷᱟᱱ ᱛᱟᱵᱚᱱ ᱟᱨᱚ ᱦᱟᱹᱥᱩᱭᱤᱧᱟ᱾ ᱟᱫᱚ ᱧᱮᱞᱟᱵᱚ ᱟᱨ ᱠᱤᱪᱷᱩ, ᱡᱟᱹᱥᱛᱤ ᱫᱤᱱ ᱫᱚ ᱵᱟᱝ ᱛᱟᱵᱚᱱ, ᱟᱨ 2-3 ᱫᱤᱱ, 3-4 ᱫᱤᱱ ᱵᱷᱤᱛᱟᱹᱨ ᱛᱮᱜᱮ ᱱᱟᱦᱟᱜ, 3-4 ᱫᱤᱱ ᱯᱚᱨᱮ ᱠᱚᱛᱮ ᱜᱮ ᱱᱟᱦᱟᱜ ᱮᱱᱮᱡ ᱵᱟᱲᱟ ᱫᱚ ᱱᱟᱦᱟᱜ ᱦᱩᱭᱩᱜᱼᱟ ᱤᱧ ᱢᱮᱱᱮᱫ᱾ ᱟᱫᱚ ᱧᱮᱞᱟᱵᱚ ᱪᱮᱫ ᱪᱤᱠᱟᱹᱜ ᱠᱟᱱᱟ, ᱤᱧ ᱢᱮᱱ ᱠᱟᱛᱮᱫ ᱦᱚᱸ ᱵᱟᱭ ᱜᱟᱱᱚᱜ ᱠᱟᱱᱟ, ᱵᱮᱥ ᱞᱮᱱ ᱩᱛᱟᱹᱨ ᱜᱮ ᱱᱟᱦᱟᱜ ᱵᱟᱲᱟᱭᱚᱜᱼᱟ ᱛᱟᱵᱚᱱ᱾ ᱟᱨ ᱮᱠᱥᱨᱮ ᱨᱤᱯᱳᱨᱴ ᱫᱚ ᱛᱟᱵᱚᱱ ᱪᱮᱫ ᱦᱚᱸ ᱵᱟᱭ ᱨᱟᱠᱟᱵ ᱟᱠᱟᱱᱟ᱾ ᱱᱚᱜᱼᱚᱭ ᱛᱟᱨᱟ ᱮᱠᱥᱨᱮ ᱫᱚᱧ ᱮᱠᱥᱨᱮ ᱞᱮᱫ ᱜᱮᱭᱟ, ᱟᱫᱚ ᱟᱹᱰᱤ ᱥᱚᱠᱛᱚ ᱦᱟᱹᱥᱩᱧ ᱠᱟᱱᱟ, ᱚᱱᱟ ᱦᱤᱥᱟᱹᱵ ᱛᱮᱧ ᱮᱠᱥᱨᱮ ᱠᱮᱜᱼᱟ᱾ ᱟᱫᱚ ᱪᱮᱫ ᱦᱚᱸ ᱵᱟᱭ ᱨᱟᱠᱟᱵ ᱟᱠᱟᱱᱟ᱾ ᱟᱫᱚ ᱱᱤᱛᱚᱜ ᱢᱚ ᱜᱮ ᱱᱟᱦᱟᱜ ᱢᱮᱱᱟᱜᱼᱟ, ᱢᱚ ᱚᱡᱷᱲᱟᱭᱮᱱ ᱠᱷᱟᱱ ᱜᱮ ᱱᱟᱦᱟᱜ ᱪᱟᱵᱟᱭᱮᱱᱟ ᱛᱤᱧ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱤᱧ ᱢᱩᱪᱟᱹᱫ ᱠᱟᱜᱼᱟ, ᱟᱨ ᱱᱮᱠᱥᱴ ᱵᱷᱤᱰᱤᱭᱳ ᱱᱟᱦᱟᱜ ᱟᱨᱚ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾